ᱟᱯᱮ ᱯᱮ ᱧᱮᱞ ᱫᱟᱲᱮᱭᱟᱜᱼᱟ, ᱚᱱᱠᱟ ᱢᱮᱱᱟᱜᱼᱟ᱾ ᱟᱨ ᱠᱩᱨᱩᱥ ᱢᱮᱱᱟᱜᱼᱟ ᱵᱟᱱᱟᱨ ᱫᱩᱣᱟᱹᱨ ᱥᱟᱭᱤᱰ ᱨᱮ᱾ ᱵᱷᱤᱛᱨᱤ ᱥᱮᱫ ᱵᱚᱱ ᱵᱚᱞᱚ ᱞᱮᱱᱠᱷᱟᱱ ᱵᱚᱱ ᱧᱮᱞ ᱫᱟᱲᱮᱭᱟᱜᱼᱟ᱾ ᱥᱟᱶᱨᱮ ᱥᱴᱤᱯᱷᱟᱱ ᱫᱟ ᱦᱚᱸ ᱢᱮᱱᱟᱭᱟ, ᱫᱩᱲᱩᱵ ᱠᱟᱱᱟᱭ᱾ ᱦᱮᱸ᱾ ᱟᱨ ᱵᱚᱞᱚ ᱠᱟᱱᱟ ᱠᱚ ᱵᱷᱤᱛᱨᱤ ᱥᱮᱫ ᱧᱮᱞ ᱡᱚᱝ ᱞᱟᱹᱜᱤᱫ ᱚᱠᱟ ᱞᱮᱠᱟ ᱵᱷᱤᱛᱨᱤ ᱨᱮ ᱢᱮᱱᱟᱜ ᱛᱟᱭᱟ ᱫᱟᱫᱟᱣᱟᱜ ᱥᱴᱩᱰᱤᱭᱳ᱾ ᱟᱫᱚ ᱵᱷᱤᱛᱨᱤ ᱥᱮᱫ ᱧᱮᱞ ᱦᱚᱪᱚ ᱵᱚᱱᱟ᱾ ᱦᱮᱸ, ᱟᱨ ᱥᱟᱶᱛᱮ ᱢᱮᱱᱟᱭᱟ ᱥᱩᱥᱤᱞ᱾ ᱟᱨ ᱵᱷᱤᱛᱨᱤ ᱥᱮᱫ ᱧᱮᱞ ᱫᱟᱲᱮᱭᱟᱜ ᱯᱮ ᱞᱳᱠᱮᱥᱚᱱ, ᱱᱚᱰᱮ ᱟᱹᱰᱤ ᱢᱚᱡᱽ ᱜᱮ ᱡᱚᱛᱚᱣᱟᱜ ᱢᱮᱱᱟᱜᱼᱟ ᱢᱚᱡᱩᱫ, ᱟᱨ ᱟᱹᱰᱤ ᱵᱟᱹᱲᱦᱤᱭᱟᱹ ᱜᱮ ᱦᱩᱭᱩᱜᱚᱜ ᱠᱟᱱᱟ᱾ ᱟᱨ ᱥᱟᱶᱛᱮ ᱢᱮᱱᱟᱭᱟ ᱫᱟᱫᱟ ᱦᱚᱸ᱾ ᱚᱥᱳᱠ ᱫᱟᱫᱟ, ᱚᱥᱳᱠ ᱫᱟ᱾ ᱥᱩᱯᱟᱨ ᱥᱴᱟᱨ ᱥᱟᱱᱛᱟᱞᱤ ᱨᱮᱱ᱾ ᱛᱷᱚᱲᱟ ᱡᱩᱢ ᱧᱚᱜ ᱠᱟᱛᱮ ᱧᱮᱞ ᱦᱚᱪᱚ, ᱦᱟᱱᱛᱮ ᱧᱚᱜ ᱠᱟᱛᱮ ᱛᱷᱚᱲᱟ ᱜᱟᱱ᱾ ᱟᱨ ᱛᱷᱚᱲᱟ ᱢᱤᱫ ᱵᱟᱨ ᱠᱟᱛᱷᱟ ᱫᱚ ᱟᱢ ᱦᱚᱸ ᱨᱚᱲ ᱢᱮ᱾ ᱟᱹᱰᱤ ᱟᱹᱰᱤ ᱥᱟᱨᱦᱟᱣ, ᱟᱯᱮ ᱯᱮ ᱦᱮᱡ ᱠᱟᱱᱟ ᱟᱞᱮ ᱥᱴᱩᱰᱤᱭᱳ ᱨᱮ᱾ ᱟᱹᱰᱤ ᱢᱚᱡᱽ᱾ ᱦᱮᱸ᱾ ᱤᱱᱠᱟᱹᱜᱮ ᱵᱚᱞᱮ ᱟᱯᱮ ᱠᱚᱣᱟᱜ ᱜᱚᱲᱚ ᱥᱚᱯᱚᱦᱚᱫ ᱛᱮ ᱱᱤᱛ ᱦᱟᱹᱵᱤᱡ ᱱᱚᱜᱼᱚᱭ ᱥᱟᱠᱥᱮᱥ ᱨᱮᱜᱮ ᱢᱮᱱᱟᱜ ᱞᱮᱭᱟ᱾ ᱴᱷᱤᱠ ᱜᱮᱭᱟ, ᱟᱫᱚ ᱟᱨ ᱡᱟᱦᱟᱸ ᱛᱤᱥ ᱟᱵᱚ ᱱᱚᱰᱮ ᱨᱮᱠᱚᱨᱰᱤᱝ ᱞᱟᱹᱜᱤᱫ ᱵᱚᱱ ᱦᱤᱡᱩᱜ ᱠᱷᱟᱡ, ᱛᱷᱚᱲᱟ ᱜᱟᱱ ᱱᱚᱣᱟ ᱡᱟᱦᱟᱸ ᱨᱮᱜᱮ ᱵᱚᱱ ᱨᱮᱠᱚᱨᱰᱤᱝ ᱨᱮᱦᱚᱸ ᱵᱚᱞᱮ, ᱱᱚᱣᱟ ᱥᱴᱤᱯᱷᱟᱱ ᱫᱟᱣᱟᱜ ᱨᱮᱠᱚᱨᱰᱤᱝ ᱥᱮᱱᱴᱟᱨ ᱵᱚᱱ ᱦᱤᱡᱩᱜᱼᱟ, ᱡᱮᱢᱚᱱ ᱱᱚᱰᱮᱱᱟᱜ ᱦᱚᱸ ᱛᱷᱚᱲᱟ ᱜᱟᱱ ᱵᱚᱱ ᱧᱮᱞ ᱛᱟᱭᱟ ᱵᱚᱞᱮ ᱚᱠᱟ ᱞᱮᱠᱟᱭ ᱵᱮᱱᱟᱣ ᱮᱫᱟ ᱟᱨ ᱤᱱᱟᱹᱜ ᱢᱚᱡᱽ ᱫᱚ ᱪᱤᱠᱟᱭ ᱥᱮᱨᱮᱧ ᱫᱟᱲᱮᱭᱟᱜ ᱠᱟᱱᱟ᱾ ᱴᱷᱤᱠ ᱜᱮᱭᱟ, ᱢᱟ ᱛᱚᱵᱮ ᱟᱭᱢᱟ ᱥᱟᱨᱦᱟᱣ᱾